ᱟᱫᱚ ᱟᱯᱮ ᱥᱟᱱᱟᱢ ᱦᱚᱲ ᱡᱟᱦᱟᱸᱭ ᱠᱚᱜᱮ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱯᱮᱭᱟ, ᱯᱷᱮᱥᱵᱩᱠ ᱦᱩᱭᱮᱱ, ᱤᱭᱩᱴᱩᱵᱽ ᱦᱩᱭᱮᱱ ᱟᱨ ᱤᱱᱥᱴᱟᱜᱨᱟᱢ ᱦᱩᱭᱮᱱ, ᱟᱯᱮ ᱢᱤᱫᱴᱟᱝ ᱡᱤᱱᱤᱥ ᱯᱮ ᱞᱚᱠᱠᱷᱚ ᱟᱠᱟᱫᱼᱟ ᱡᱮ ᱥᱟᱱᱛᱟᱞᱤ ᱡᱟᱦᱟᱸ ᱵᱷᱟᱥᱟ ᱢᱮᱱᱟᱜᱼᱟ ᱟᱨ ᱚᱱᱟ ᱨᱮᱱᱟᱜ ᱚᱞ, ᱚᱞ ᱪᱤᱠᱤ, ᱚᱱᱟ ᱱᱤᱭᱮ ᱟᱹᱰᱤ ᱠᱟᱡᱟᱠ ᱠᱤᱱᱛᱩ ᱱᱤᱛᱚᱜ ᱰᱤᱵᱮᱴ ᱪᱟᱞᱟᱜ ᱠᱟᱱᱟ᱾ ᱟᱹᱰᱤ ᱟᱭᱢᱟ ᱦᱚᱲ ᱟᱹᱰᱤ ᱟᱭᱢᱟ ᱞᱮᱠᱟᱱ ᱠᱟᱛᱷᱟ ᱠᱚ ᱞᱟᱹᱭᱮᱫ ᱠᱟᱱᱟ᱾ ᱴᱷᱤᱠ ᱜᱮᱭᱟ, ᱞᱟᱹᱭ ᱞᱟᱹᱭᱛᱮ ᱥᱳᱥᱟᱞ ᱢᱤᱰᱤᱭᱟ ᱨᱮ ᱚᱱᱟ ᱛᱮᱠᱚ ᱛᱮᱯᱮᱫ ᱪᱟᱵᱟ ᱠᱮᱫᱟ᱾ ᱢᱟᱱᱮ ᱚᱠᱚᱭ ᱢᱮᱱᱮᱫ ᱠᱟᱱᱟ ᱱᱚᱣᱟ ᱛᱮᱫᱚ ᱚᱞ ᱵᱟᱝ ᱜᱟᱱᱚᱜᱼᱟ, ᱴᱷᱤᱠ ᱜᱮᱭᱟ, ᱡᱟᱦᱟᱸ ᱥᱟᱱᱛᱟᱞᱤ ᱨᱚᱲ ᱢᱮᱱᱟᱜᱼᱟ ᱱᱚᱣᱟ ᱫᱚ ᱵᱟᱭ ᱯᱩᱥᱴᱟᱹᱣ ᱫᱟᱲᱮᱭᱟᱜ ᱠᱟᱱᱟ ᱚᱞ ᱪᱤᱠᱤ, ᱚᱱᱟ ᱠᱷᱟᱹᱛᱤᱨ ᱱᱚᱣᱟ ᱛᱮᱫᱚ ᱚᱞ ᱵᱟᱝ ᱜᱟᱱᱚᱜᱼᱟ ᱟᱨ ᱵᱟᱝ ᱞᱟᱹᱜᱩ ᱞᱮᱱᱠᱷᱟᱡ ᱱᱤᱭᱟᱹ ᱫᱚ ᱵᱷᱟᱞᱤᱜᱼᱟ, ᱱᱚᱝᱠᱟ ᱠᱟᱛᱮ ᱟᱹᱰᱤ ᱟᱭᱢᱟ ᱦᱚᱲ ᱠᱚ ᱢᱮᱢᱮᱱ ᱠᱟᱱᱟ᱾ ᱡᱮᱨᱚᱠᱚᱢ ᱡᱟᱦᱟᱸ ᱚᱞ ᱪᱤᱠᱤ ᱨᱮᱱᱟᱜ ᱡᱟᱦᱟᱸ ᱢᱟᱱᱮ ᱵᱚᱨᱱᱚ ᱠᱚ ᱢᱮᱱᱟᱜᱼᱟ, ᱚᱱᱟ ᱵᱚᱨᱱᱚ ᱫᱚ ᱵᱟᱝ ᱠᱩᱞᱟᱹᱣᱟ᱾ ᱚᱱᱟ ᱞᱟᱹᱜᱤᱫ ᱫᱚ ᱟᱨᱦᱚᱸ ᱵᱚᱨᱱᱚ ᱞᱟᱜᱟᱜᱼᱟ, ᱡᱟᱦᱟᱸ ᱠᱚᱫᱚ ᱢᱟᱱᱮ ᱵᱟᱝ ᱨᱚᱲ ᱵᱟᱭ ᱚᱞ ᱫᱟᱲᱮᱭᱟᱜ ᱠᱟᱱᱟ᱾ ᱛᱚ ᱟᱹᱰᱤ ᱟᱭᱢᱟ ᱨᱚᱠᱚᱢ ᱛᱚᱨᱠᱚ, ᱚᱠᱚᱭ ᱠᱚ ᱢᱮᱱᱫᱟ ᱡᱮ ᱟᱞᱮ ᱫᱚ ᱵᱟᱞᱮ ᱵᱟᱰᱟᱭᱟ, ᱵᱟᱞᱮ ᱪᱮᱫ ᱟᱠᱟᱫᱼᱟ, ᱛᱚ ᱟᱞᱮ ᱱᱚᱣᱟ ᱞᱮ ᱪᱮᱫ ᱞᱮᱠᱷᱟᱱ ᱟᱨᱦᱚᱸ ᱞᱮ ᱛᱟᱭᱚᱢᱚᱜᱼᱟ᱾ ᱢᱮᱱᱠᱷᱟᱱ ᱱᱚᱣᱟ ᱠᱚᱨᱮᱱᱟᱜ ᱢᱩᱞ ᱠᱟᱛᱷᱟ ᱪᱮᱫ ᱠᱟᱱᱟ? ᱴᱷᱤᱠ ᱜᱮᱭᱟ, ᱱᱚᱣᱟ ᱠᱚᱨᱮᱱᱟᱜ ᱢᱩᱞ ᱠᱟᱛᱷᱟ ᱪᱮᱫ ᱠᱟᱱᱟ, ᱚᱱᱟᱜᱮ ᱚᱠᱚᱭ ᱦᱚᱲ ᱦᱚᱸ ᱟᱨ ᱯᱩᱥᱴᱟᱹᱣ ᱵᱟᱠᱚ ᱢᱮᱱᱮᱫ ᱠᱟᱱᱟ᱾ ᱪᱮᱫᱟᱜ ᱵᱟᱠᱚ ᱢᱮᱱᱮᱫ ᱠᱟᱱᱟ? ᱟᱯᱮ ᱧᱮᱞ ᱯᱮ, ᱱᱚᱣᱟ ᱡᱟᱦᱟᱸ ᱚᱞ ᱪᱤᱠᱤ ᱨᱮᱱᱟᱜ ᱵᱤᱨᱳᱫᱷ, ᱱᱚᱣᱟ ᱫᱚ ᱚᱠᱟᱨᱮ? ᱠᱮᱵᱚᱞ ᱟᱨ ᱠᱮᱵᱚᱞ ᱥᱟᱱᱛᱟᱞ ᱯᱟᱨᱜᱟᱱᱟ ᱨᱮ, ᱟᱨ ᱵᱟᱫ ᱵᱟᱹᱠᱤ ᱡᱟᱭᱜᱟ ᱨᱮ ᱫᱚ ᱵᱟᱹᱱᱩᱜᱼᱟ᱾ ᱡᱚᱛᱚ ᱦᱚᱲ ᱜᱮᱠᱚ, ᱡᱩᱫᱤ ᱦᱚᱸ ᱵᱟᱠᱚ ᱠᱩᱥᱤᱭᱟᱜ ᱠᱟᱱᱟ, ᱢᱮᱱᱠᱷᱟᱱ ᱪᱮᱫ ᱨᱮᱱᱟᱜ ᱢᱤᱫᱴᱟᱝ ᱜᱩᱱᱟᱹᱱ ᱠᱟᱛᱮ ᱢᱮᱱᱟᱜ ᱠᱚᱣᱟ᱾ ᱡᱩᱫᱤ ᱵᱟᱞᱮ ᱵᱟᱲᱟᱭᱟ, ᱛᱟᱦᱚᱞᱮ ᱞᱮ ᱪᱮᱫᱟ, ᱢᱮᱱᱠᱷᱟᱱ ᱡᱚᱠᱷᱚᱱ ᱟᱵᱚᱣᱟᱜ ᱠᱟᱱᱟ, ᱛᱟᱦᱚᱞᱮ ᱪᱮᱫ ᱦᱩᱭᱩᱜᱼᱟ, ᱥᱮ ᱚᱠᱟ ᱴᱷᱮᱡ ᱠᱷᱟᱴᱚ ᱢᱮᱱᱟᱜᱼᱟ, ᱚᱱᱟ ᱥᱩᱫᱷᱟᱹᱨ ᱦᱩᱭᱩᱜᱼᱟ, ᱴᱷᱤᱠ ᱜᱮᱭᱟ᱾ ᱢᱮᱱᱠᱷᱟᱱ ᱚᱸᱰᱮᱱ ᱦᱚᱲ ᱠᱚ ᱢᱮᱱᱮᱫ ᱠᱟᱱᱟ, ᱱᱚᱣᱟ ᱫᱚ ᱟᱞᱚ ᱞᱟᱹᱜᱩᱜ ᱢᱟ, ᱱᱚᱣᱟ ᱫᱚ ᱢᱟᱱᱮ ᱵᱮᱠᱟᱨ, ᱱᱤᱭᱟᱹ ᱫᱚ ᱵᱮᱠᱟᱨ ᱵᱷᱟᱥᱟ ᱠᱟᱱᱟ, ᱱᱚᱝᱠᱟ ᱠᱚ ᱢᱮᱱᱮᱫ ᱠᱟᱱᱟ᱾ ᱢᱩᱞ ᱠᱟᱨᱚᱱ ᱡᱟᱦᱟᱸᱭ ᱠᱚᱯᱮ ᱵᱩᱡᱷᱟᱹᱣ ᱮᱫᱟ ᱥᱮ ᱵᱟᱯᱮ ᱵᱩᱡᱷᱟᱹᱣ ᱮᱫᱟ, ᱛᱚ ᱱᱚᱣᱟ ᱨᱮᱱᱟᱜ ᱢᱩᱞ ᱠᱟᱨᱚᱱ ᱦᱩᱭᱩᱜ ᱠᱟᱱᱟ, ᱡᱟᱦᱟᱸᱭ ᱠᱚᱠᱚ ᱵᱤᱨᱳᱫᱷ ᱠᱟᱱᱟ, ᱩᱱᱠᱩ ᱫᱚ ᱚᱞᱨᱮᱰᱤ ᱫᱮᱵᱽᱱᱟᱜᱚᱨᱤ ᱛᱮᱠᱚ ᱪᱮᱠᱟᱣ ᱠᱟᱜᱼᱟ, ᱢᱟᱱᱮ ᱞᱟᱹᱴᱩ ᱞᱟᱹᱴᱩ ᱰᱤᱜᱽᱨᱤ ᱠᱟᱛᱮ ᱠᱚ ᱫᱩᱲᱩᱵ ᱟᱠᱟᱱᱟ᱾ ᱟᱫᱚ ᱱᱤᱛᱚᱜ ᱡᱩᱫᱤ ᱚᱸᱰᱮ ᱚᱞ ᱪᱤᱠᱤ ᱞᱟᱹᱜᱩᱜᱼᱟ, ᱛᱟᱦᱚᱞᱮ ᱪᱮᱫ ᱪᱤᱠᱟᱹᱜ ᱛᱟᱠᱚᱣᱟ ᱩᱱᱠᱩᱣᱟᱜ? ᱱᱚᱣᱟ ᱠᱟᱱᱟ ᱟᱥᱚᱞ ᱪᱤᱱᱛᱟᱹ᱾ ᱟᱯᱮ ᱵᱟᱰᱟᱭ ᱥᱮ ᱵᱟᱯᱮ ᱵᱟᱰᱟᱭᱟ, ᱱᱚᱣᱟ ᱠᱟᱱᱟ ᱟᱥᱚᱞ ᱪᱤᱱᱛᱟᱹ᱾ ᱟᱨ ᱱᱚᱣᱟ ᱜᱮ ᱩᱱᱠᱩ ᱯᱩᱥᱴᱟᱹᱣ ᱛᱮ ᱵᱟᱠᱚ ᱢᱮᱱ ᱫᱟᱲᱮᱭᱟᱜ ᱠᱟᱱᱟ᱾ ᱟᱨ ᱱᱚᱣᱟ ᱠᱟᱛᱷᱟ ᱦᱟᱱᱛᱮ ᱱᱟᱛᱮ ᱞᱟᱹᱜᱤᱫ ᱚᱞ ᱪᱤᱠᱤ ᱨᱮ ᱫᱳᱥ ᱠᱚ ᱥᱮᱸᱫᱽᱨᱟ ᱧᱟᱢ ᱟᱠᱟᱫᱼᱟ᱾ ᱟᱯᱮ ᱢᱟᱥᱮ ᱢᱮᱱ ᱯᱮ, ᱤᱝᱨᱮᱡᱤ ᱡᱟᱦᱟᱸ ᱢᱮᱱᱟᱜᱼᱟ, ᱚᱱᱟ ᱤᱝᱨᱮᱡᱤ ᱨᱮ ᱟᱯᱮ ᱡᱚᱠᱷᱚᱱ ᱚᱞ ᱯᱮ ᱪᱟᱞᱟᱜᱼᱟ, ᱡᱟᱦᱟᱱᱟᱜ ᱟᱠᱷᱚᱨ ᱜᱮ ᱦᱩᱭᱮᱱ, ᱚᱱᱟᱨᱮ ᱵᱟᱝ ᱫᱚ ᱮᱸᱜᱟᱛ ᱢᱮᱱᱟᱭᱟ, ᱵᱟᱝ ᱫᱚ ᱟᱯᱟᱛ ᱢᱮᱱᱟᱭᱟ, ᱢᱮᱱᱠᱷᱟᱱ ᱚᱞᱚᱜ ᱠᱟᱱᱟ, ᱴᱷᱤᱠ ᱜᱮᱭᱟ᱾ ᱟᱹᱰᱤ ᱟᱭᱢᱟ ᱜᱟᱱ ᱱᱤᱭᱚᱢ ᱢᱮᱱᱟᱜᱼᱟ᱾ ᱛᱚ ᱱᱚᱝᱠᱟᱱᱟᱜ ᱠᱤᱥᱟᱹ ᱠᱟᱱᱟ᱾ ᱟᱫᱚ ᱱᱩᱠᱩ ᱱᱤᱛᱚᱜ ᱫᱷᱟᱹᱵᱤᱡ ᱚᱞᱪᱤᱠᱤ ᱢᱚᱡᱽ ᱛᱮ ᱯᱟᱥᱮᱡ ᱵᱟᱠᱚ ᱵᱟᱰᱟᱭ ᱠᱟᱜᱼᱟ, ᱚᱱᱟ ᱠᱷᱟᱹᱛᱤᱨ ᱯᱟᱥᱮᱡ ᱵᱟᱝ ᱦᱩᱭᱩᱜ ᱠᱟᱱᱟ᱾ ᱟᱨ ᱟᱫᱚᱢ ᱟᱫᱚᱢ ᱤᱭᱩᱴᱩᱵᱽ ᱪᱮᱱᱮᱞ ᱨᱮ ᱠᱷᱩᱞᱟᱹ ᱪᱮᱞᱮᱧᱡᱽ ᱠᱚ ᱮᱢ ᱟᱠᱟᱫᱟ, ᱡᱟᱦᱟᱸ ᱠᱚᱫᱚ ᱰᱤᱵᱮᱴ ᱞᱟᱹᱜᱤᱫ ᱠᱚ ᱨᱮᱰᱤ ᱜᱮᱭᱟ ᱟᱨ ᱯᱨᱟᱭᱤᱡᱽ ᱢᱟᱱᱤ ᱮᱢ ᱞᱟᱹᱜᱤᱫ ᱦᱚᱸᱠᱚ ᱨᱮᱰᱤ ᱜᱮᱭᱟ᱾ ᱢᱤᱫᱴᱟᱝ ᱪᱮᱱᱮᱞ ᱨᱮᱢ ᱧᱮᱞ ᱠᱮᱫ ᱡᱮ ᱯᱷᱟᱥᱴ, ᱥᱮᱠᱮᱱᱰ, ᱛᱷᱟᱨᱰ ᱱᱚᱝᱠᱟ ᱠᱟᱛᱮ ᱯᱮᱭᱟ ᱯᱨᱟᱭᱤᱡᱽ ᱮ ᱫᱚᱦᱚ ᱠᱟᱜᱼᱟ᱾ ᱡᱟᱦᱟᱸᱭ ᱠᱚ ᱦᱤᱡᱩᱜᱼᱟ ᱯᱨᱚᱢᱟᱱ ᱟᱠᱚ ᱡᱮ ᱱᱤᱭᱟᱹᱛᱮ ᱵᱟᱝ ᱚᱞᱚᱜᱼᱟ, ᱦᱟᱱᱟ ᱥᱮ ᱱᱚᱣᱟ ᱵᱟᱝ ᱚᱞᱚᱜ ᱠᱟᱱᱟ, ᱦᱟᱱᱟ ᱵᱟᱹᱱᱩᱜᱼᱟ, ᱱᱚᱣᱟ ᱵᱟᱹᱱᱩᱜᱼᱟ, ᱱᱚᱝᱠᱟ ᱠᱟᱛᱮ ᱡᱩᱫᱤ ᱯᱨᱚᱢᱟᱱ ᱫᱟᱲᱮᱭᱟᱜᱼᱟ, ᱛᱟᱦᱚᱞᱮ ᱠᱷᱟᱡ ᱩᱱᱤ ᱢᱟᱱᱮ ᱡᱩᱫᱤ ᱯᱷᱟᱥᱴᱚᱜᱼᱟ ᱛᱟᱦᱚᱞᱮ ᱩᱱᱤ 1.5 ᱞᱟᱠᱷ ᱴᱟᱠᱟᱭ ᱧᱟᱢᱟ, ᱡᱟᱦᱟᱸᱭ ᱥᱮᱠᱮᱱᱰᱚᱜᱼᱟ ᱩᱱᱤ 1 ᱞᱟᱠᱷ ᱮ ᱧᱟᱢᱟ, ᱟᱨ ᱡᱟᱦᱟᱸᱭ ᱛᱷᱟᱨᱰᱚᱜᱼᱟ ᱩᱱᱤ 50,000 ᱴᱟᱠᱟᱭ ᱧᱟᱢᱟ᱾ ᱟᱨᱦᱚᱸ ᱢᱤᱫ ᱦᱚᱲ ᱡᱟᱦᱟᱸᱭ ᱫᱚ ᱧᱩᱛᱩᱢᱤᱧ ᱵᱟᱰᱟᱭ ᱛᱟᱭᱟ, ᱠᱟᱨᱚᱱ ᱩᱱᱤ ᱪᱮᱛᱟᱱ ᱨᱮ ᱠᱟᱡᱟᱠ ᱵᱤᱛᱚᱨᱠᱚ ᱦᱩᱭ ᱞᱮᱱᱟ, ᱡᱟᱦᱟᱸᱭ ᱫᱚ ᱥᱩᱱᱫᱚᱨ ᱢᱳᱦᱚᱱ, ᱩᱲᱤᱥᱥᱟ ᱨᱮᱱ, ᱚᱠᱚᱭ ᱠᱚᱪᱚ ᱯᱮ ᱧᱮᱞ ᱠᱟᱫᱮᱭᱟ, ᱟᱥᱮᱠᱟ ᱨᱮᱱ ᱞᱤᱰᱟᱨ ᱠᱟᱱᱟᱭ᱾ ᱛᱚ ᱩᱱᱤ ᱦᱚᱲ ᱦᱚᱸᱭ ᱢᱮᱱᱮᱫ ᱠᱟᱱᱟ, ᱢᱮᱱ ᱞᱮᱫᱟᱭ ᱡᱟᱦᱟᱸ ᱫᱚ ᱦᱩᱭ ᱫᱟᱲᱮᱭᱟᱜᱼᱟ 5 ᱛᱟᱹᱨᱤᱠᱷ ᱠᱷᱚᱡ 7-8 ᱛᱟᱹᱨᱤᱠᱷ ᱫᱷᱟᱹᱵᱤᱡ ᱮ ᱰᱮᱴ ᱞᱮᱫᱟ ᱡᱮ ᱡᱟᱦᱟᱸᱭ ᱡᱟᱦᱟᱸᱭ ᱠᱚ ᱦᱤᱡᱩᱜᱼᱟ ᱱᱚᱣᱟ ᱠᱚ ᱯᱨᱚᱢᱟᱱᱟ, ᱛᱟᱦᱚᱞᱮ ᱩᱱᱠᱩ 1 ᱞᱟᱠᱷ ᱴᱟᱠᱟ ᱤᱧ ᱮᱢᱟᱣ ᱠᱚᱣᱟ᱾ ᱱᱚᱝᱠᱟ ᱠᱟᱛᱮ ᱰᱤᱵᱮᱴ ᱦᱚᱸ ᱩᱰᱩᱝ ᱠᱟᱱᱟ, ᱢᱮᱱᱠᱷᱟᱱ ᱚᱸᱰᱮ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ᱾ ᱡᱟᱦᱟᱸ ᱛᱤᱱᱟᱹᱜ ᱢᱟᱱᱮ ᱚᱠᱚᱭ ᱦᱚᱸ ᱵᱟᱠᱚ ᱥᱮᱴᱮᱨ ᱫᱟᱲᱮ ᱠᱮᱫᱟ, ᱡᱟᱦᱟᱸ ᱛᱤᱱᱟᱹᱜ ᱟᱱᱫᱳᱞᱚᱱᱠᱟᱨᱤ ᱠᱚ ᱛᱟᱦᱮᱸ ᱠᱟᱱᱟ ᱪᱤᱠᱤ ᱵᱤᱨᱳᱫᱷ ᱨᱮ, ᱡᱟᱦᱟᱸ ᱛᱤᱱᱟᱹᱜ ᱩᱱᱠᱩ ᱥᱴᱩᱰᱮᱱᱴ ᱠᱚ ᱛᱟᱦᱮᱸ ᱠᱟᱱᱟ, ᱡᱟᱦᱟᱸ ᱛᱤᱱᱟᱹᱜ ᱯᱨᱚᱯᱷᱮᱥᱚᱨ ᱟᱨ ᱡᱟᱦᱟᱸ ᱛᱤᱱᱟᱹᱜ ᱵᱷᱟᱥᱟ ᱞᱮᱝᱜᱩᱭᱮᱡᱽ ᱨᱮᱱ ᱵᱳᱭᱜᱟᱱᱤᱠ ᱠᱚ ᱛᱟᱦᱮᱸ ᱠᱟᱱᱟ, ᱚᱠᱚᱭ ᱦᱚᱸ ᱵᱟᱠᱚ ᱥᱮᱱ ᱞᱮᱱᱟ᱾ ᱟᱫᱚ ᱚᱸᱰᱮ ᱪᱟᱞᱟᱣ ᱞᱮᱱᱠᱷᱟᱱ ᱪᱮᱫ ᱦᱩᱭ ᱠᱚᱜᱼᱟ? ᱯᱟᱹᱦᱤᱞ ᱢᱟ ᱦᱩᱭᱩᱜ ᱠᱟᱱᱟ ᱟᱠᱚ ᱠᱚ ᱡᱤᱛᱠᱟᱹᱨ ᱠᱚᱜᱼᱟ, ᱟᱨ ᱡᱟᱦᱟᱸᱭ ᱠᱚ ᱦᱚᱲ ᱥᱟᱱᱛᱟᱞᱤ ᱵᱷᱟᱥᱟ ᱩᱱᱟᱹᱜ ᱫᱤᱱ ᱠᱷᱚᱱ ᱢᱚᱡᱽ ᱢᱚᱱᱮ ᱠᱟᱛᱮ ᱠᱚ ᱪᱮᱫ ᱮᱫ ᱠᱟᱱᱟ, ᱛᱟᱦᱚᱞᱮ ᱩᱱᱠᱩ ᱦᱚᱸ ᱚᱱᱟ ᱥᱟᱱᱛᱟᱞᱤ ᱵᱷᱟᱥᱟ ᱠᱚ ᱵᱟᱹᱜᱤᱭᱟᱜ ᱠᱮᱭᱟ᱾ ᱛᱟᱨ ᱢᱟᱱᱮ ᱡᱤᱛᱠᱟᱹᱨ ᱫᱚ ᱚᱠᱚᱭᱟᱜ ᱦᱩᱭ ᱠᱚᱜᱼᱟ? ᱡᱟᱦᱟᱸᱭ ᱠᱚ ᱟᱱᱫᱳᱞᱚᱱ ᱠᱟᱱᱟ ᱩᱱᱠᱩᱣᱟᱜ᱾ ᱫᱚᱥᱟᱨ, ᱛᱮᱥᱟᱨ ᱦᱩᱭᱩᱜ ᱠᱟᱱᱟ ᱩᱱᱠᱩ ᱯᱨᱟᱭᱤᱡᱽ ᱢᱟᱱᱤ ᱠᱚ ᱧᱟᱢ ᱠᱮᱭᱟ᱾ ᱟᱨ ᱚᱱᱟ ᱠᱷᱚᱡ ᱟᱨᱦᱚᱸ ᱛᱟᱭᱚᱢᱟᱜ ᱠᱤᱥᱟᱹ ᱦᱩᱭᱩᱜ ᱠᱟᱱᱟ, ᱱᱚᱣᱟ ᱠᱚ ᱪᱮᱛᱟᱱ ᱨᱮ ᱰᱤᱵᱮᱴ ᱜᱮ ᱵᱟᱝ ᱦᱩᱭ ᱠᱚᱜᱼᱟ, ᱵᱟᱫ ᱯᱮ ᱚᱞᱪᱤᱠᱤ, ᱱᱚᱝᱠᱟ ᱠᱟᱛᱮ ᱦᱩᱭ ᱠᱚᱜᱼᱟ, ᱴᱷᱤᱠ ᱜᱮᱭᱟ᱾ ᱟᱫᱚ ᱱᱚᱣᱟ ᱠᱚ ᱡᱟᱭᱜᱟ ᱨᱮᱢᱟ ᱵᱟᱠᱚ ᱥᱮᱴᱮᱨ ᱞᱮᱱᱟ, ᱢᱮᱱᱠᱷᱟᱱ ᱱᱤᱛᱚᱜ ᱦᱚᱸ ᱰᱤᱵᱮᱴ ᱪᱟᱞᱟᱜ ᱠᱟᱱᱟ᱾ ᱚᱠᱚᱭ ᱢᱟᱭ ᱢᱮᱱᱮᱫ ᱠᱟᱱᱟ ᱟᱠᱷᱚᱨ ᱜᱮ ᱵᱟᱝ ᱠᱩᱞᱟᱹᱣᱟ, ᱡᱟᱦᱟᱸ ᱚᱱᱟ ᱢᱮᱱᱟᱜᱼᱟ ᱥᱮ ᱚ, ᱚᱛ, ᱚᱠ, ᱚᱝ, ᱚᱞ, ᱱᱚᱣᱟ ᱜᱮ ᱵᱟᱝ ᱠᱩᱞᱟᱹᱣᱟ᱾ ᱢᱟ ᱟᱫᱚ ᱵᱩᱡᱷᱟᱹᱣ ᱯᱮ, ᱮᱢᱚᱱ ᱮᱢᱚᱱ ᱵᱳᱭᱜᱟᱱᱤᱠ ᱵᱟᱠᱚ ᱢᱮᱱᱟ ᱡᱮ ᱡᱟᱦᱟᱸᱭ ᱟᱢᱵᱮᱫᱠᱚᱨ ᱢᱮᱱᱟᱭᱟ, ᱩᱱᱤ ᱤᱱᱟᱹᱜ ᱰᱷᱮᱨ ᱰᱤᱜᱽᱨᱤ ᱠᱟᱛᱮ ᱢᱤᱫᱴᱟᱝ ᱥᱚᱝᱵᱤᱫᱷᱟᱱᱮ ᱚᱞ ᱦᱚᱴᱚ ᱠᱟᱫᱟ, ᱢᱮᱱᱠᱷᱟᱱ ᱦᱚᱞᱟ ᱢᱟᱦᱫᱮᱨ ᱢᱤᱫᱴᱟᱝ ᱢᱟᱫᱽᱫᱷᱚᱢᱤᱠ ᱯᱷᱮᱞ ᱮᱢᱯᱤ ᱥᱮ ᱵᱤᱫᱷᱟᱭᱚᱠ ᱥᱮ ᱢᱚᱱᱛᱨᱤ ᱢᱮᱢᱮᱱ ᱠᱟᱱᱟ ᱡᱮ ᱥᱚᱝᱵᱤᱫᱷᱟᱱ ᱨᱮ ᱵᱷᱩᱞ ᱢᱮᱱᱟᱜᱼᱟ, ᱴᱷᱤᱠ ᱜᱮᱭᱟ᱾ ᱟᱫᱚ ᱱᱚᱝᱠᱟ ᱜᱮ ᱜᱷᱚᱴᱚᱱᱟ ᱦᱩᱭᱩᱜ ᱠᱟᱱᱟ᱾ ᱟᱨ ᱱᱩᱠᱩ ᱟᱥᱚᱞ ᱵᱤᱨᱳᱫᱷ ᱠᱚᱫᱚ ᱠᱚ ᱦᱩᱭᱩᱜ ᱠᱟᱱᱟ ᱡᱟᱦᱟᱸᱭ ᱠᱚ ᱰᱤᱜᱽᱨᱤ ᱵᱟᱲᱟ ᱟᱠᱟᱫᱼᱟ᱾ ᱱᱤᱛᱚᱜ ᱡᱩᱫᱤ ᱚᱸᱰᱮ ᱚᱞ ᱪᱤᱠᱤ ᱞᱟᱹᱜᱩᱜᱼᱟ, ᱚᱞ ᱪᱤᱠᱤ ᱥᱠᱨᱤᱯᱴ ᱛᱮ ᱚᱞᱚᱜ ᱯᱟᱲᱦᱟᱣ ᱦᱩᱭᱩᱜᱼᱟ, ᱛᱟᱦᱚᱞᱮ ᱪᱮᱫ ᱪᱤᱠᱟᱹᱜᱼᱟ? ᱚᱸᱰᱮ ᱢᱟᱥᱴᱟᱨ ᱠᱚ ᱦᱟᱛᱚᱜᱼᱟ ᱛᱚ, ᱯᱨᱚᱯᱷᱮᱥᱟᱨ ᱠᱚ ᱦᱟᱛᱚᱜᱼᱟ, ᱯᱨᱤᱱᱥᱤᱯᱟᱞ ᱠᱚ ᱦᱟᱛᱚᱜᱼᱟ, ᱡᱟᱦᱟᱸᱭ ᱠᱚ ᱯᱟᱲᱦᱟᱣ ᱠᱚᱣᱟ ᱥᱠᱩᱞ ᱥᱤᱠᱠᱷᱚᱠ, ᱩᱱᱠᱩ ᱠᱚ ᱦᱟᱛᱚᱜᱼᱟ᱾ ᱢᱮᱱᱠᱷᱟᱱ ᱚᱱᱟ ᱠᱚ ᱡᱟᱭᱜᱟ ᱨᱮ ᱚᱠᱚᱭ ᱵᱚᱞᱚᱜᱼᱟ? ᱡᱟᱦᱟᱸᱭ ᱚᱞ ᱪᱤᱠᱤ ᱵᱟᱰᱟᱭᱟ᱾ ᱢᱮᱱᱠᱷᱟᱱ ᱱᱩᱠᱩ ᱢᱟ ᱚᱞ ᱪᱤᱠᱤ ᱵᱟᱠᱚ ᱵᱟᱰᱟᱭᱟ, ᱛᱟᱦᱚᱞᱮ ᱪᱮᱠᱟ ᱛᱮᱠᱚ ᱵᱚᱞᱚᱜᱼᱟ? ᱟᱨ ᱚᱱᱟ ᱠᱷᱟᱹᱛᱤᱨ ᱜᱮ ᱱᱩᱠᱩᱣᱟᱜ ᱵᱤᱛᱚᱨᱠᱚ ᱱᱚᱣᱟ ᱠᱟᱱ ᱜᱮᱭᱟ᱾ ᱟᱨ ᱡᱟᱦᱟᱸᱭ ᱠᱚ ᱟᱨᱦᱚᱸ ᱡᱟᱦᱟᱱᱟᱜ ᱵᱟᱹᱲᱛᱤ ᱜᱮᱭᱟᱱ ᱢᱮᱱᱟᱜ ᱛᱟᱯᱮ ᱠᱷᱟᱡ, ᱚᱵᱚᱥᱥᱳᱭ ᱟᱯᱮ ᱠᱚᱢᱮᱱᱴ ᱠᱟᱛᱮ ᱯᱮ ᱞᱟᱹᱭᱟ᱾ ᱟᱨ ᱟᱹᱰᱤ ᱟᱭᱢᱟ ᱫᱤᱱ ᱠᱟᱱᱟ, ᱟᱹᱰᱤ ᱟᱭᱢᱟ ᱫᱤᱱ ᱯᱚᱨ ᱵᱷᱤᱰᱤᱭᱳᱧ ᱵᱮᱱᱟᱣ ᱠᱟᱜᱼᱟ, ᱠᱟᱨᱚᱱ ᱟᱯᱮ ᱯᱮ ᱵᱟᱰᱟᱭᱟ ᱡᱟᱦᱟᱸ ᱥᱟᱱᱛᱟᱞᱤ ᱤᱱᱰᱟᱥᱴᱨᱤ ᱢᱮᱱᱟᱜᱼᱟ, ᱚᱱᱟ ᱥᱳᱥᱟᱞ ᱢᱤᱰᱤᱭᱟ ᱦᱩᱭᱮᱱ ᱟᱨ ᱡᱟᱦᱟᱱᱟᱜ ᱜᱮ ᱦᱩᱭᱮᱱ, ᱟᱹᱰᱤ ᱛᱟᱭᱚᱢ ᱨᱮ ᱢᱮᱱᱟᱜᱼᱟ᱾ ᱠᱟᱨᱚᱱ ᱡᱟᱦᱟᱸᱭ ᱥᱚᱢᱟᱡᱽ ᱨᱮᱱ ᱦᱚᱲ ᱢᱮᱱᱟᱜ ᱠᱚᱣᱟ, ᱩᱱᱠᱩ ᱥᱟᱯᱳᱨᱴ ᱵᱟᱠᱚ ᱮᱢᱚᱜᱼᱟ᱾ ᱟᱨ ᱡᱟᱦᱟᱸ ᱠᱚ ᱯᱷᱟᱞᱛᱩ ᱵᱷᱤᱰᱤᱭᱳ, ᱵᱩᱡᱷᱟᱹᱣ, ᱚᱱᱮ ᱠᱩᱵᱟᱹ ᱵᱮᱸᱜᱟᱲ, ᱛᱟᱨᱯᱚᱨ ᱵᱮᱞᱩᱱ ᱦᱮᱨᱮᱞ, ᱪᱟᱱᱟᱪᱩᱨ ᱦᱮᱨᱮᱞ, ᱱᱚᱣᱟ ᱠᱚ ᱵᱷᱤᱰᱤᱭᱳ ᱫᱚ ᱟᱹᱰᱤ ᱠᱟᱡᱟᱠ ᱵᱷᱟᱭᱨᱟᱞᱚᱜᱼᱟ᱾ ᱢᱟᱱᱮ ᱱᱮᱜᱮᱴᱤᱵᱷ ᱦᱚᱲ ᱜᱮ ᱫᱩᱱᱤᱭᱟᱹ ᱨᱮᱠᱚ ᱯᱮᱨᱮᱡ ᱟᱠᱟᱱᱟ᱾ ᱟᱨ ᱱᱚᱝᱠᱟ ᱥᱟᱯᱳᱨᱴ ᱵᱟᱝ ᱧᱟᱢᱚᱜ ᱠᱷᱟᱹᱛᱤᱨ ᱛᱮ ᱤᱧ ᱦᱚᱸ ᱟᱹᱰᱤ ᱟᱭᱢᱟ ᱫᱤᱱ ᱠᱷᱚᱱ ᱵᱷᱤᱰᱤᱭᱳ ᱵᱮᱱᱟᱣ ᱜᱤᱧ ᱰᱷᱤᱞᱟᱹᱣ ᱞᱮᱫᱟ, ᱴᱷᱤᱠ ᱜᱮᱭᱟ᱾ ᱟᱫᱚ ᱱᱚᱜᱼᱚᱭ ᱡᱟᱦᱟᱸ ᱪᱟᱞᱟᱜ ᱠᱟᱱᱟ, ᱱᱚᱣᱟ ᱠᱚ ᱧᱮᱞᱛᱮ ᱤᱧ ᱦᱚᱸᱧ ᱢᱮᱱᱮᱫ ᱠᱟᱱᱟ, ᱡᱟᱭᱦᱳᱠ, ᱱᱤᱭᱩᱡᱽ ᱪᱮᱱᱮᱞ ᱠᱟᱱᱟ, ᱢᱤᱫ ᱵᱟᱨ ᱠᱟᱛᱷᱟ ᱱᱚᱣᱟ ᱵᱟᱵᱚᱫ ᱦᱚᱸ ᱨᱚᱲ ᱫᱚᱨᱠᱟᱨ᱾ ᱟᱨ ᱵᱟᱠᱷᱟᱡ ᱚᱠᱚᱭ ᱦᱚᱸᱠᱚ ᱢᱮᱱᱟ ᱡᱮ ᱪᱮᱫ ᱡᱮ ᱪᱤᱠᱟᱹᱣ ᱠᱟᱱᱟ᱾ ᱟᱫᱚ ᱚᱱᱟᱛᱤᱧ ᱢᱮᱱᱮᱫ ᱠᱟᱱᱟ, ᱡᱟᱦᱟᱸᱭ ᱠᱚᱜᱮ ᱯᱮ ᱵᱤᱨᱳᱫᱮᱫ ᱠᱟᱱᱟ, ᱟᱯᱮ ᱥᱳᱥᱟᱞ ᱢᱤᱰᱤᱭᱟ ᱨᱮ ᱵᱷᱤᱰᱤᱭᱳ ᱯᱮ ᱧᱟᱢᱟ ᱟᱨ ᱚᱸᱰᱮ ᱟᱯᱮᱭᱟᱜ ᱡᱟᱦᱟᱸ ᱞᱚᱡᱤᱠ ᱠᱟᱱ ᱛᱟᱯᱮᱭᱟ, ᱡᱟᱦᱟᱸ ᱛᱚᱨᱠᱚ ᱠᱟᱱ ᱛᱟᱯᱮᱭᱟ, ᱚᱱᱟ ᱩᱫᱩᱜ ᱛᱟᱯᱮ᱾ ᱢᱟ ᱥᱟᱱᱟᱢ ᱠᱚ ᱡᱚᱦᱟᱨ᱾